ᱞᱚᱠᱷᱤᱢ ᱴᱩᱰᱩ, ᱟᱭᱳ ᱧᱩᱛᱩᱢ ᱫᱚ ᱥᱟᱞᱜᱮ ᱴᱩᱰᱩ ᱟᱨ ᱟᱹᱛᱩ ᱫᱚ ᱠᱟᱹᱲᱣᱟᱹ ᱠᱟᱴᱟ᱾ ᱟᱨ ᱨᱟᱢᱫᱟᱥ ᱴᱩᱰᱩ ᱨᱤᱱ ᱵᱟᱹᱦᱩ ᱫᱚ ᱵᱟᱨᱭᱟ ᱠᱤᱱ ᱛᱟᱦᱮᱸ ᱠᱟᱱᱟ᱾ ᱟᱨ ᱜᱤᱫᱽᱨᱟᱹ ᱞᱮᱠᱟ ᱵᱟᱭ ᱱᱮᱭᱟᱣ ᱛᱟᱯᱟᱢ ᱛᱟᱦᱮᱱᱟ᱾ ᱠᱟᱹᱣᱦᱟᱹ ᱵᱟᱭ ᱠᱷᱮᱞ ᱵᱟᱲᱟᱭ ᱛᱟᱦᱮᱱᱟ᱾ ᱢᱟᱨᱟᱝ ᱦᱚᱲ ᱥᱟᱢᱟᱝ ᱨᱮ ᱢᱟᱱᱟᱣ ᱜᱩᱱᱟᱹᱣ ᱮ ᱫᱚᱦᱚᱭ ᱛᱟᱦᱮᱱᱟ᱾ ᱥᱟᱶᱛᱟ ᱛᱟᱞᱟ ᱨᱮᱱᱟᱜ ᱞᱟᱭᱼᱞᱟᱠᱪᱟᱨ ᱠᱟᱛᱷᱟ ᱠᱚ ᱟᱹᱰᱤ ᱫᱷᱮᱭᱟᱱ ᱛᱮ ᱟᱸᱡᱚᱢ ᱛᱟᱦᱮᱸᱫ ᱟᱭ᱾ ᱟᱵᱚ ᱦᱚᱲ ᱠᱚ ᱡᱩᱢᱤᱫ ᱵᱟᱝ ᱧᱮᱞᱛᱮ ᱦᱤᱥᱟᱹ ᱦᱤᱥᱤ ᱱᱮᱭᱟᱣ ᱨᱚᱯᱚᱲ ᱛᱮ ᱪᱷᱤᱛᱤ ᱵᱤᱛᱤᱜ ᱠᱟᱱ ᱛᱟᱦᱮᱸ ᱠᱚ᱾ ᱟᱨ ᱟᱹᱰᱤ ᱜᱟᱱ ᱦᱚᱲ ᱫᱚ ᱥᱟᱱᱛᱟᱲ ᱵᱟᱹᱜᱤ ᱠᱟᱛᱮ ᱠᱨᱤᱥᱪᱟᱱ ᱨᱮᱠᱚ ᱪᱟᱞᱟᱜ ᱠᱟᱱ ᱛᱟᱦᱮᱸᱱ᱾ ᱱᱚᱣᱟ ᱠᱚ ᱧᱮᱞ ᱠᱟᱛᱮ ᱟᱡᱟᱜ ᱢᱚᱱᱮ ᱨᱮ ᱵᱮᱥ ᱵᱟᱭ ᱵᱩᱡᱷᱟᱹᱣ ᱛᱟᱦᱮᱱᱟ᱾ ᱦᱟᱨᱟ ᱵᱩᱨᱩ ᱠᱟᱛᱮ ᱠᱷᱮᱨᱣᱟᱲ ᱵᱚᱝᱥ ᱫᱷᱚᱨᱚᱢ ᱯᱩᱛᱷᱤ, ᱠᱷᱮᱨᱣᱟᱲ ᱵᱚᱝᱥ ᱫᱷᱚᱨᱚᱢ ᱱᱟᱴ, ᱱᱟᱯᱟᱭ ᱱᱟᱯᱟᱭ ᱥᱮᱨᱮᱧ ᱫᱩᱨᱟᱹᱝ ᱠᱚᱦᱚᱸᱭ ᱚᱞ ᱟᱠᱟᱫᱼᱟ᱾ ᱟᱨᱦᱚᱸ ᱟᱹᱰᱤ ᱜᱟᱱ ᱮ ᱚᱞ ᱟᱠᱟᱫᱼᱟ᱾ ᱨᱟᱢᱫᱟᱥ ᱴᱩᱰᱩᱣᱟᱜ ᱫᱚ ᱵᱟᱜᱟᱱ ᱛᱟᱦᱮᱸ ᱠᱟᱱᱟ᱾ ᱡᱟᱦᱟᱸ ᱫᱟᱨᱮ ᱜᱮ ᱨᱚᱦᱚᱭ ᱛᱟᱦᱮᱸᱫ ᱮ, ᱚᱱᱟ ᱫᱟᱨᱮ ᱜᱮ ᱡᱤᱣᱤᱫᱚᱜ ᱛᱟᱦᱮᱸ ᱠᱟᱱᱟ᱾ ᱚᱱᱟ ᱫᱟᱨᱮ ᱠᱚ ᱱᱮᱛᱟᱨ ᱦᱚᱸ ᱢᱮᱱᱟᱜ ᱜᱮᱭᱟ᱾ ᱯᱩᱛᱷᱤ ᱠᱚᱫᱚ ᱵᱟᱹᱨᱩ ᱫᱟᱨᱮ ᱵᱩᱴᱟᱹ ᱨᱮ ᱫᱩᱲᱩᱵ ᱠᱟᱛᱮ ᱵᱚᱸᱜᱟ ᱵᱩᱨᱩ ᱠᱚᱣᱟᱜ ᱫᱟᱲᱮ ᱛᱮ ᱚᱞ ᱞᱮᱫ ᱛᱟᱦᱮᱱᱟᱭ᱾ ᱚᱱᱮ ᱵᱟᱠᱚ ᱞᱟᱹᱭ, ᱵᱚᱸᱜᱟ ᱫᱟᱲᱮ ᱜᱮ ᱢᱟᱨᱟᱝ ᱫᱟᱲᱮ ᱫᱚ᱾ ᱠᱚᱞᱚᱢ ᱜᱮ ᱦᱟᱹᱛᱭᱟᱹᱨ ᱢᱮᱱᱛᱮ ᱥᱟᱵ ᱞᱮᱫ ᱛᱟᱦᱮᱸ ᱠᱟᱱᱟ᱾ ᱟᱵᱚ ᱫᱩᱜ ᱫᱚᱦᱚ ᱞᱟᱹᱜᱤᱫ ᱠᱷᱮᱨᱣᱟᱲ ᱛᱟᱞᱟᱨᱮ ᱟᱹᱰᱤ ᱢᱟᱨᱟᱝ ᱮ ᱠᱟᱹᱢᱤ ᱦᱚᱴᱚ ᱟᱠᱟᱫᱼᱟ᱾ ᱫᱤᱥᱚᱢ ᱦᱚᱲᱟᱜ ᱢᱮᱫ ᱮ ᱵᱩᱥᱟᱹᱲ ᱠᱮᱜᱼᱟ᱾ ᱥᱤᱧ ᱧᱤᱫᱟᱹ ᱠᱷᱟᱴᱟᱣ ᱠᱟᱛᱮ ᱛᱤᱱᱟᱹᱜ ᱪᱚᱝ ᱴᱟᱠᱟ ᱯᱩᱭᱥᱟᱹ ᱠᱷᱚᱨᱚᱪ ᱠᱟᱛᱮ ᱫᱤᱥᱚᱢ ᱥᱟᱱᱟᱢ ᱮ ᱢᱟᱨᱥᱟᱞ ᱠᱮᱜᱼᱟ᱾ ᱜᱚᱲᱚ ᱜᱚᱯᱲᱚ ᱨᱮ ᱛᱟᱦᱮᱸ ᱠᱟᱱᱟ ᱠᱚ᱾ ᱧᱩᱛᱩᱢ ᱫᱚ ᱠᱟᱹᱦᱨᱤ ᱯᱟᱴᱨᱟ ᱫᱚ ᱠᱟᱹᱲᱣᱟᱹ ᱠᱟᱴᱟ ᱟᱹᱛᱩ ᱨᱤᱱᱤᱡ ᱠᱟᱱᱟᱭ᱾ ᱫᱷᱟᱱᱚ ᱥᱚᱠᱟ ᱚᱡᱷᱟ ᱦᱚᱸᱭ ᱠᱟᱱᱟᱭ᱾ ᱵᱮᱦᱲᱟ ᱨᱤᱱᱤᱡ ᱫᱷᱟᱱᱚ ᱥᱚᱠᱟ ᱛᱤᱠᱤᱱ ᱜᱮ ᱵᱮᱦᱲᱟ ᱵᱩᱨᱩ ᱛᱤᱱ ᱨᱮᱪᱚ ᱠᱤᱱ ᱪᱟᱞᱟᱜ ᱛᱟᱦᱮᱱ᱾ ᱥᱮᱛᱟᱜ ᱪᱚᱝ ᱧᱤᱫᱟᱹ ᱪᱚᱝ ᱵᱚᱸᱜᱟ ᱵᱩᱨᱩ ᱥᱟᱶ ᱠᱤᱱ ᱧᱟᱯᱟᱢ ᱛᱟᱦᱮᱱ᱾ ᱵᱚᱸᱜᱟ ᱵᱩᱨᱩ ᱥᱟᱶ ᱠᱤᱱ ᱧᱟᱯᱟᱢ ᱠᱟᱱ ᱛᱟᱦᱮᱸᱫ ᱛᱮᱜᱮ ᱯᱟᱞᱮᱫ ᱵᱚᱸᱜᱟ ᱠᱚᱭ ᱧᱮᱞ ᱞᱮᱫ ᱠᱚ ᱛᱟᱦᱮᱸ ᱠᱟᱱ ᱛᱮᱜᱮ ᱟᱫᱷᱮᱠ ᱯᱩᱛᱷᱤ ᱨᱮᱫᱚ ᱵᱚᱸᱜᱟ ᱠᱚᱣᱟᱜ ᱪᱤᱛᱟᱹᱨ ᱠᱚᱭ ᱵᱮᱱᱟᱣ ᱟᱠᱟᱫ ᱛᱟᱦᱮᱸ ᱠᱟᱱᱟ᱾ ᱟᱡ ᱦᱚᱸ ᱵᱚᱸᱜᱟ ᱞᱮᱠᱟᱱ ᱦᱚᱲ ᱜᱮ ᱛᱟᱦᱮᱸ ᱠᱟᱱᱟᱭ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱞᱟᱜ ᱦᱚᱸ ᱛᱤᱱ ᱨᱮᱪᱚ ᱠᱤᱱ ᱧᱟᱯᱟᱢ ᱜᱚᱫᱚᱜ ᱛᱟᱦᱮᱱ᱾ ᱥᱟᱶᱛᱟ ᱨᱮᱱᱟᱜ ᱠᱤᱱ ᱠᱟᱛᱷᱟᱭ ᱛᱟᱦᱮᱸ ᱠᱟᱱᱟ᱾ ᱫᱤᱱ ᱫᱚ ᱵᱩᱜᱤ ᱛᱮᱜᱮ ᱪᱟᱞᱟᱣ ᱮᱱᱟ᱾ ᱢᱤᱫ ᱫᱤᱱ ᱦᱤᱞᱳᱜᱟᱜ ᱠᱟᱛᱷᱟ ᱠᱟᱱᱟ᱾ ᱨᱟᱢᱫᱟᱥ ᱴᱩᱰᱩ ᱫᱚᱭ ᱢᱮᱱ ᱠᱮᱜᱼᱟ, "ᱛᱮᱦᱮᱧ ᱫᱚ ᱵᱟᱹᱵᱩ ᱥᱤᱢ ᱜᱚᱡᱮ ᱯᱮ, ᱡᱚᱢᱮᱭᱟᱵᱚ᱾" ᱟᱫᱚ ᱠᱤᱫᱩᱵ ᱫᱟᱠᱟ ᱠᱚ ᱡᱚᱢ ᱵᱟᱲᱟ ᱠᱟᱛᱮ ᱡᱷᱚᱛᱚ ᱦᱚᱲ ᱮ ᱠᱩᱞᱤ ᱠᱮᱫ ᱠᱚᱣᱟ, "ᱡᱷᱚᱛᱚ ᱯᱮ ᱡᱚᱢ ᱠᱮᱜᱼᱟ ᱥᱮ ᱵᱟᱝᱟ?" ᱢᱮᱱ ᱠᱮᱜᱼᱟ ᱠᱚ, "ᱦᱳᱭ᱾" ᱟᱫᱚ ᱨᱟᱢᱫᱟᱥ ᱴᱩᱰᱩ ᱨᱟᱢᱫᱟᱥ ᱴᱩᱰᱩ ᱢᱮᱱ ᱠᱮᱜᱼᱟᱭ, "ᱴᱷᱤᱠ ᱜᱮᱭᱟ, ᱛᱚᱵᱮ ᱵᱚ ᱡᱟᱹᱯᱤᱫᱟ᱾" ᱟᱫᱚ ᱤᱱᱟᱹ ᱡᱟᱹᱯᱤᱫ ᱨᱮᱜᱮ ᱨᱟᱢᱫᱟᱥ ᱴᱩᱰᱩ ᱫᱚᱭ ᱵᱚᱸᱜᱟ ᱫᱤᱥᱚᱢᱮᱱᱟ᱾ ᱜᱩᱨᱚᱜ ᱢᱟᱦᱟ ᱫᱚ 12/5/650 ᱥᱟᱞᱮ ᱨᱮ᱾ ᱨᱟᱢᱫᱟᱥ ᱴᱩᱰᱩ ᱟᱵᱚ ᱠᱷᱮᱨᱣᱟᱲ ᱛᱟᱞᱟ ᱨᱮ ᱟᱹᱰᱤ ᱢᱟᱨᱟᱝ ᱮ ᱠᱟᱹᱢᱤ ᱦᱚᱴᱚ ᱟᱠᱟᱫᱟ᱾ ᱟᱢᱟᱜ ᱠᱟᱹᱢᱤ ᱫᱚ ᱵᱟᱝ ᱦᱤᱲᱤᱧᱚᱜᱼᱟ, ᱟᱢᱟᱜ ᱢᱟᱨᱥᱟᱞ ᱰᱟᱦᱟᱨ ᱫᱚ ᱵᱟᱝ ᱤᱬᱤᱡᱚᱜᱼᱟ᱾ ᱫᱷᱚᱨᱚᱢ ᱜᱩᱨᱩ ᱨᱟᱢᱫᱟᱥ ᱴᱩᱰᱩ ᱡᱟᱭ ᱡᱤᱱ, ᱫᱷᱚᱨᱚᱢ ᱜᱩᱨᱩ ᱨᱟᱢᱫᱟᱥ ᱴᱩᱰᱩ ᱡᱟᱭ ᱡᱤᱱ᱾ ᱱᱤᱭᱟᱹ ᱠᱚ ᱢᱮᱱ ᱠᱟᱛᱮ ᱱᱚᱰᱮ ᱜᱤᱧ ᱢᱩᱪᱟᱹᱫ ᱠᱟᱜ ᱠᱟᱱᱟ᱾ ᱡᱟᱦᱟᱸ ᱨᱤᱧ ᱢᱮᱱ ᱵᱟᱹᱲᱤᱡ ᱠᱟᱜ ᱠᱷᱟᱱ ᱤᱠᱟᱹ ᱠᱟᱹᱧ ᱯᱮ᱾ ᱟᱹᱰᱤ ᱟᱹᱰᱤ ᱥᱟᱨᱦᱟᱣ ᱱᱩᱭ ᱯᱟᱹᱴᱷᱩᱣᱟᱹ᱾